ᱢᱤᱫᱴᱮᱱ ᱢᱩᱥᱞᱟᱹ ᱵᱟᱝᱞᱟᱫᱮᱥᱤ ᱤᱧ ᱱᱚᱰᱮ ᱫᱟᱞ ᱠᱟᱛᱮ ᱮ ᱪᱟᱞᱟᱣ ᱮᱱᱟ, ᱡᱮ ᱢᱤᱫᱴᱮᱱ ᱟᱵᱚ ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱧᱮᱞ ᱫᱟ ᱟᱯᱮ ᱟᱹᱫᱤᱵᱟᱹᱥᱤ ᱪᱮᱫ ᱯᱮ ᱪᱤᱠᱟᱹ ᱫᱟᱲᱮᱭᱟᱜᱼᱟ? ᱡᱚᱦᱟᱨ ᱜᱟᱛᱮ ᱠᱚ, ᱟᱹᱰᱤ ᱫᱩᱠ ᱥᱟᱞᱟᱜ ᱱᱚᱣᱟ ᱵᱷᱤᱰᱤᱭᱳ ᱢᱮᱱᱟᱜᱼᱟ, ᱚᱱᱟ ᱵᱷᱤᱰᱤᱭᱳ ᱠᱞᱤᱯ ᱧᱮᱞ ᱠᱮᱫᱟ᱾ ᱟᱨ ᱛᱮᱦᱮᱧ ᱫᱚ ᱢᱤᱫᱴᱮᱱ ᱡᱟᱦᱟᱸ ᱫᱚ ᱵᱷᱤᱰᱤᱭᱳ ᱠᱞᱤᱯ ᱵᱚᱱ ᱧᱮᱞ ᱠᱮᱫᱟ, ᱵᱤᱢᱚᱞ ᱴᱩᱰᱩ ᱢᱮᱱ ᱠᱟᱛᱮ ᱢᱤᱫᱴᱮᱱ ᱫᱤᱫᱤ, ᱡᱟᱦᱟᱸ ᱫᱚ BLO officer ᱠᱟᱱᱟᱭ, ᱩᱱᱤ ᱜᱮ ᱟᱵᱚ ᱴᱷᱮᱱ ᱨᱟᱜ ᱠᱟᱛᱮ ᱞᱟᱹᱭ ᱮᱫᱟ᱾ ᱥᱮ ᱫᱮᱞᱟ ᱪᱟᱱᱟ ᱯᱩᱨᱟᱹ ᱵᱷᱤᱰᱤᱭᱳ ᱵᱚᱱ ᱧᱮᱞ ᱠᱟᱜ ᱜᱮ, ᱟᱫᱚ ᱵᱚᱱ ᱜᱟᱞᱢᱟᱨᱟᱣᱟ᱾ ᱪᱚᱱᱫᱤᱠᱚᱞᱟ ᱰᱟᱱᱠᱩᱞᱳ ᱠᱩᱱᱤ ᱨᱮᱱ ᱠᱟᱹᱱᱟᱹᱧ ᱫᱟᱫᱟ, BLO officer ᱠᱟᱹᱱᱟᱹᱧ ᱤᱧ᱾ ᱡᱚᱦᱟᱨ ᱜᱮ, ᱤᱧ ᱫᱚ BLO officer ᱠᱟᱹᱱᱟᱹᱧ᱾ ᱤᱧ ᱫᱚ 6 ᱱᱚᱢᱵᱚᱨ ᱵᱩᱛᱷ ᱨᱮᱧ ᱠᱟᱹᱢᱤᱭᱮᱫᱟ᱾ ᱱᱚᱰᱮ ᱢᱤᱫᱴᱮᱱ ᱢᱩᱥᱞᱟᱹ ᱵᱟᱝᱞᱟᱫᱮᱥᱤ ᱤᱧ ᱱᱚᱰᱮ ᱫᱟᱞ ᱠᱟᱛᱮ ᱮ ᱪᱟᱞᱟᱣ ᱮᱱᱟ, ᱡᱮ ᱢᱤᱫᱴᱮᱱ ᱟᱵᱚ ᱥᱟᱱᱛᱟᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱧᱮᱞ ᱫᱟ ᱟᱯᱮ ᱟᱹᱫᱤᱵᱟᱹᱥᱤ ᱪᱮᱫ ᱯᱮ ᱪᱤᱠᱟᱹ ᱫᱟᱲᱮᱭᱟᱜᱼᱟ? ᱢᱟᱱᱮ ᱫᱟᱞ ᱠᱟᱛᱮ ᱪᱟᱞᱟᱣ ᱮᱱᱟᱭ, ᱚᱯᱚᱢᱟᱱ ᱠᱟᱛᱮ᱾ ᱮᱴᱟᱜ ᱫᱤᱥᱚᱢ ᱠᱷᱚᱱ ᱦᱮᱡ ᱠᱟᱛᱮ ᱟᱯᱮ ᱱᱤᱭᱟᱹ ᱫᱤᱥᱚᱢ ᱨᱮ ᱪᱟᱹᱠᱨᱤ ᱯᱮ ᱟᱹᱫᱟᱹᱭ ᱫᱟ, ᱟᱞᱮ ᱫᱚ ᱵᱟᱞᱮ ᱧᱟᱢ ᱫᱟ᱾ ᱥᱟᱵ ᱠᱟᱛᱮ ᱫᱟᱞ ᱠᱟᱛᱮ ᱪᱟᱞᱟᱣ ᱮᱱᱟᱭ᱾ ᱪᱮᱫ ᱯᱮ ᱞᱟᱹᱭ ᱫᱟ ᱟᱯᱮ ᱟᱹᱫᱤᱵᱟᱹᱥᱤ ᱥᱟᱱᱛᱟᱲ? ᱱᱚᱣᱟ ᱨᱮᱱᱟᱜ ᱵᱤᱪᱟᱹᱨ ᱡᱮ ᱟᱵᱚ ᱥᱟᱱᱛᱟᱲᱟᱜ ᱚᱯᱚᱢᱟᱱ, ᱡᱮ ᱟᱵᱚ ᱫᱚ ᱟᱹᱫᱤᱵᱟᱹᱥᱤ ᱡᱟᱹᱛ ᱨᱮᱱ ᱛᱮᱦᱮᱧ ᱢᱩᱥᱞᱟᱹ ᱤᱧ ᱫᱟᱞ ᱦᱚᱴᱚ ᱠᱟᱛᱮ ᱱᱚᱰᱮ ᱪᱟᱞᱟᱣ ᱮᱱᱟᱭ, ᱩᱱᱤ ᱦᱚᱸ ᱵᱟᱝᱞᱟᱫᱮᱥᱤ, ᱦᱟᱱᱮ 2002 ᱨᱮ ᱩᱱᱤᱭᱟᱜ ᱵᱷᱳᱴᱟᱨ ᱞᱤᱥᱴ ᱵᱟᱹᱱᱩᱜ ᱛᱮ ᱪᱮᱫ ᱦᱚᱸ, ᱮᱴᱟᱜ ᱦᱚᱲ ᱵᱟᱵᱟᱭ ᱛᱤᱸᱜᱩ ᱠᱟᱛᱮ ᱱᱚᱰᱮ ᱵᱷᱳᱴ ᱮ ᱨᱟᱠᱟᱵ ᱠᱟᱫᱟᱭ᱾ ᱟᱨ ᱛᱮᱦᱮᱧ ᱤᱧ ᱢᱤᱫᱴᱮᱱ BLO officer ᱠᱟᱹᱱᱟᱹᱧ, ᱥᱟᱱᱛᱟᱲ ᱠᱩᱲᱤ ᱠᱟᱹᱱᱟᱹᱧ, ᱛᱮᱦᱮᱧ ᱱᱚᱰᱮ ᱫᱟᱞ ᱠᱟᱛᱮ ᱮ ᱪᱟᱞᱟᱣ ᱮᱱᱟᱭ᱾ ᱱᱚᱣᱟ ᱨᱮᱱᱟᱜ ᱵᱤᱪᱟᱹᱨ ᱯᱷᱟᱭᱥᱟᱞᱟ ᱟᱯᱮ ᱢᱤᱫᱴᱮᱱ ᱡᱩᱠᱛᱤ ᱮᱢᱟᱹᱧ ᱯᱮ, ᱤᱧ ᱫᱚ ᱱᱚᱰᱮ ᱜᱮ, ᱱᱚᱰᱮᱧ ᱪᱟᱹᱠᱨᱤ ᱜᱮᱭᱟ᱾ ᱡᱚᱦᱟᱨ ᱜᱮ᱾ ᱦᱮᱸ ᱜᱟᱛᱮ ᱠᱚ, ᱯᱩᱨᱟᱹ ᱵᱷᱤᱰᱤᱭᱳ ᱵᱚᱱ ᱧᱮᱞ ᱠᱮᱫᱟ᱾ ᱱᱚᱰᱮ ᱫᱚ ᱢᱤᱫᱴᱮᱱ ᱢᱩᱥᱞᱟᱹ ᱠᱚᱲᱟ, ᱢᱩᱥᱞᱟᱹ ᱠᱟᱱᱟᱭ ᱟᱨ ᱡᱟᱦᱟᱸᱭ ᱫᱚ ᱵᱟᱝᱞᱟᱫᱮᱥᱤ ᱠᱟᱱᱟᱭ, ᱟᱨ ᱩᱱᱤ ᱫᱚ BLO officer ᱠᱟᱱᱛᱮ ᱟᱵᱚᱨᱮᱱ ᱵᱤᱢᱚᱞ ᱫᱤᱫᱤ ᱫᱚ, ᱟᱫᱚ ᱩᱱᱤ ᱡᱟᱸᱪ ᱠᱮᱫᱟᱭ 2002 ᱨᱮ ᱩᱱᱤᱭᱟᱜ ᱞᱤᱥᱴ ᱨᱮ ᱧᱩᱛᱩᱢ ᱵᱟᱹᱱᱩᱜ ᱛᱟᱭᱟ᱾ ᱟᱫᱚ ᱚᱱᱟᱛᱮ ᱵᱟᱰᱟᱭ ᱩᱱᱤ ᱫᱚ ᱵᱟᱝᱞᱟᱫᱮᱥᱤ ᱠᱟᱱᱟᱭ᱾ ᱟᱨ ᱱᱤᱛᱚᱜ ᱩᱱᱤ ᱧᱮᱞ ᱠᱮᱫᱟ ᱵᱚᱞᱮ ᱮᱴᱟᱜ ᱦᱚᱲ ᱵᱟᱵᱟ ᱵᱮᱱᱟᱣ ᱠᱟᱛᱮ ᱩᱱᱤ ᱫᱚ ᱵᱷᱳᱴᱟᱨ ᱠᱟᱨᱰ ᱵᱮᱱᱟᱣ ᱦᱚᱪᱚ ᱠᱟᱫᱟ, ᱟᱨ ᱚᱱᱠᱟ ᱞᱮᱠᱟᱛᱮ ᱩᱱᱤ ᱫᱚ ᱤᱱᱰᱤᱭᱟ ᱨᱮ ᱢᱮᱱᱟᱭᱟ᱾ ᱟᱫᱚ ᱩᱱᱤ ᱜᱮ ᱫᱷᱟᱢᱠᱤ ᱦᱚᱴᱚ ᱠᱟᱫᱮᱭᱟ ᱥᱮ ᱫᱟᱞ ᱦᱚᱴᱚ ᱠᱟᱫᱮᱭᱟ ᱟᱨ ᱫᱟᱞ ᱛᱷᱟᱯᱟ ᱦᱚᱴᱚ ᱠᱟᱫᱮᱭᱟ, ᱟᱨ ᱮ ᱢᱮᱛᱟᱭ ᱠᱟᱱᱟ, "ᱪᱮᱫ ᱯᱮ ᱪᱤᱠᱟᱹ ᱫᱟᱲᱮᱭᱟᱜᱼᱟ ᱯᱮ ᱥᱟᱱᱛᱟᱲ ᱫᱚ, ᱟᱹᱫᱤᱵᱟᱹᱥᱤ ᱫᱚ?" ᱟᱫᱚ ᱱᱚᱝᱠᱟ ᱢᱮᱱᱛᱮ ᱢᱮᱱ ᱦᱚᱪᱚᱭᱮᱫᱟ᱾ ᱮᱠᱮᱱ ᱟᱵᱚ ᱞᱟᱹᱜᱤᱫ ᱫᱚ ᱵᱟᱝ ᱠᱟᱱᱟ, ᱵᱚᱞᱮ ᱱᱚᱣᱟ ᱫᱚ ᱯᱩᱨᱟᱹ ᱵᱷᱟᱨᱚᱛ ᱨᱮᱱ ᱦᱚᱲ ᱞᱟᱹᱜᱤᱫ ᱠᱟᱱᱟ, ᱡᱟᱦᱟᱸᱭ ᱫᱚ ᱟᱵᱚ ᱥᱟᱱᱛᱟᱲ ᱠᱟᱱᱟᱭ ᱟᱫᱚ ᱮᱴᱟᱜ ᱠᱟᱱᱟᱭ, ᱡᱚᱛᱚ ᱦᱚᱲ ᱞᱟᱹᱜᱤᱫ ᱠᱟᱱᱟ᱾ ᱢᱮᱱᱠᱷᱟᱱ ᱩᱱᱠᱩ ᱫᱚ ᱥᱟᱱᱛᱟᱲ ᱵᱷᱟᱥᱟ ᱫᱚ ᱵᱟᱠᱚ ᱵᱩᱡᱷᱟᱹᱣᱟ ᱦᱟᱸᱜ, ᱡᱟᱦᱟᱸᱧ ᱢᱮᱱᱮᱫ ᱠᱟᱱ ᱫᱚ, ᱟᱨ ᱩᱱᱤ ᱡᱟᱦᱟᱸᱭ ᱢᱮᱱᱮᱫ ᱠᱟᱱ ᱫᱚ᱾ ᱟᱫᱚ ᱦᱩᱭ ᱫᱟᱲᱮᱭᱟᱜᱼᱟ ᱛᱟᱭᱱᱚᱢ ᱛᱮ ᱦᱤᱱᱫᱤ ᱛᱮ ᱵᱷᱤᱰᱤᱭᱳ ᱟᱹᱜᱩ ᱦᱩᱭᱩᱜᱼᱟ᱾ ᱟᱫᱚ ᱱᱚᱜᱼᱚ ᱱᱚᱣᱟ ᱵᱷᱤᱰᱤᱭᱳ ᱧᱮᱞ ᱛᱮ ᱟᱹᱰᱤ ᱫᱩᱠ ᱤᱧ ᱵᱩᱡᱷᱟᱹᱣ ᱠᱮᱫᱟ᱾ ᱟᱫᱚ ᱟᱯᱮ ᱡᱟᱦᱟᱸ ᱛᱤᱱᱟᱹᱜ ᱦᱩᱭᱩᱜ ᱥᱮᱭᱟᱨ ᱛᱟᱵᱚᱱ ᱯᱮ, ᱡᱮᱢᱚᱱ ᱠᱚ ᱵᱟᱰᱟᱭ ᱫᱟᱲᱮᱭᱟᱜ ᱵᱚᱞᱮ ᱱᱩᱭ ᱦᱚᱲ ᱚᱠᱚᱭ ᱠᱟᱱᱟᱭ ᱟᱨ ᱱᱩᱭ ᱫᱚ ᱱᱚᱰᱮ ᱠᱷᱚᱱ ᱞᱟᱜᱟ ᱡᱟᱹᱨᱩᱲ ᱪᱮᱫ ᱵᱟᱝ ᱠᱟᱱᱟᱭ, ᱩᱱᱤ ᱫᱚ ᱵᱷᱟᱨᱚᱛ ᱫᱤᱥᱚᱢ ᱨᱮᱱ ᱥᱮ ᱤᱱᱰᱤᱭᱟ ᱨᱮᱱ ᱠᱟᱱᱟᱭ, ᱵᱟᱝᱞᱟᱫᱮᱥᱤ ᱠᱟᱱᱟᱭ᱾ ᱟᱨ ᱪᱤᱠᱟᱛᱮ ᱱᱩᱭ ᱱᱚᱝᱠᱟᱭ ᱠᱟᱹᱢᱤ ᱫᱟᱲᱮᱭᱟᱜᱼᱟ? ᱟᱨ ᱩᱱᱤ ᱥᱟᱹᱵᱤᱛᱚᱜ ᱠᱟᱱᱟ ᱵᱟᱝᱞᱟᱫᱮᱥᱤ ᱠᱟᱱᱟ, ᱟᱨ ᱪᱤᱠᱟᱛᱮ ᱱᱩᱭ ᱫᱟᱞ ᱦᱚᱴᱚ ᱠᱟᱭᱟ? ᱡᱮ ᱵᱤᱮᱞᱳ ᱚᱯᱷᱤᱥᱟᱨᱟᱜ ᱪᱮᱫ ᱠᱟᱱᱟ ᱜᱟᱹᱞᱛᱤ? ᱩᱱᱤ ᱫᱚ ᱩᱱᱤ ᱡᱟᱸᱪ ᱠᱟᱱ ᱛᱟᱭᱟ, ᱡᱟᱸᱪ ᱠᱮᱫᱟᱭ᱾ ᱟᱨ ᱚᱱᱟ ᱠᱚ ᱩᱱᱤ ᱥᱟᱶᱛᱮ ᱱᱚᱝᱠᱟ ᱠᱟᱹᱢᱤ, ᱚᱱᱟ ᱫᱚ ᱜᱟᱞᱟᱛ ᱠᱟᱛᱷᱟ ᱠᱟᱱᱟ᱾ ᱟᱨ ᱟᱯᱮᱭᱟᱜ ᱪᱮᱫ ᱥᱟᱡᱮᱥᱚᱱ ᱢᱮᱱᱟᱜᱼᱟ, ᱟᱯᱮ ᱫᱮᱞᱟ ᱵᱚᱱ ᱞᱟᱹᱭᱟ ᱡᱚᱛᱚ ᱦᱚᱲᱛᱮ ᱟᱨ ᱵᱚᱱ ᱜᱚᱲᱚ ᱟᱭᱟ᱾ ᱟᱨ ᱱᱚᱣᱟ ᱫᱚ ᱥᱟᱱᱟᱢ ᱦᱚᱲ ᱞᱟᱹᱜᱤᱫ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱩᱱᱤ ᱫᱟᱞ ᱠᱮᱫᱮᱭᱟ, ᱛᱚ ᱥᱟᱱᱟᱢ ᱦᱚᱲ ᱟᱨ ᱢᱤᱫ ᱫᱤᱱ ᱠᱚ ᱫᱟᱞ ᱵᱚᱱᱟ ᱱᱩᱠᱩ ᱵᱟᱹᱥᱯᱟᱹᱴᱤ ᱵᱞᱚᱠ ᱦᱚᱲ᱾ ᱟᱨ ᱛᱚᱵᱮ ᱪᱮᱫ ᱡᱟᱹᱥᱛᱤᱧ ᱢᱮᱱᱟ, ᱢᱟ ᱟᱪᱪᱷᱟ, ᱱᱤᱝᱠᱟ ᱜᱮ ᱵᱷᱤᱰᱤᱭᱳ ᱫᱚ᱾ ᱡᱚᱦᱟᱨ᱾